ᱛᱮᱫᱚ ᱥᱤᱧ ᱟᱨ ᱦᱚᱲ ᱛᱮᱫᱚ ᱫᱤᱨᱤᱧ, ᱫᱤᱠᱩ ᱛᱮᱫᱚ ᱥᱤᱧ ᱟᱨ ᱦᱚᱲ ᱛᱮᱫᱚ ᱫᱤᱨᱤᱧ᱾ ᱛᱤᱦᱤᱧ ᱫᱚᱧ ᱨᱳᱥᱴ ᱟᱵᱚᱱᱟ ᱰᱚᱵᱚᱞ ᱢᱤᱱᱤᱝ ᱥᱮᱨᱮᱧ᱾ ᱤᱧᱟᱹᱜ ᱪᱮᱱᱮᱞ ᱥᱟᱵᱥᱠᱨᱟᱭᱤᱵ ᱠᱟᱛᱮ ᱯᱟᱥ ᱨᱮᱭᱟᱜ ᱜᱷᱚᱱᱴᱟ ᱡᱳᱨ ᱛᱮ ᱵᱟᱡᱟᱣ ᱯᱮ, ᱡᱟᱛᱮ ᱱᱮᱠᱥᱴ ᱵᱷᱤᱰᱤᱭᱳ ᱵᱟᱝ ᱢᱤᱥᱚᱜᱚᱜ᱾ ᱛᱚ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱟᱭ ᱫᱟᱹᱧ ᱡᱚᱛᱚ ᱦᱚᱲ ᱱᱟᱯᱟᱭ ᱜᱮ ᱢᱮᱱᱟᱜ ᱯᱮᱭᱟ᱾ ᱤᱧ ᱦᱚᱸᱯᱮ ᱧᱮᱞᱮᱧ ᱠᱟᱱᱟ ᱯᱷᱤᱴ ᱮᱱᱰ ᱯᱷᱟᱭᱤᱱ ᱜᱮ ᱢᱤᱱᱟᱹᱧᱟ᱾ ᱛᱚ ᱪᱚᱞᱚ ᱟᱨ ᱯᱷᱟᱞᱛᱩ ᱵᱟᱝ ᱵᱚᱠᱟᱣ ᱠᱟᱛᱮ ᱛᱮᱦᱮᱧᱟᱜ ᱵᱷᱤᱰᱤᱭᱳ ᱵᱚᱱ ᱥᱩᱨᱩ ᱞᱮᱜᱮ᱾ ᱟᱨ ᱦᱮᱸ, ᱤᱧᱟᱹᱜ ᱪᱮᱱᱮᱞ ᱨᱮ ᱡᱩᱫᱤ ᱱᱟᱣᱟ ᱠᱟᱱᱟ ᱯᱮ, ᱛᱟᱦᱚᱞᱮ ᱤᱧᱟᱹᱜ ᱪᱮᱱᱮᱞ ᱥᱟᱵᱥᱠᱨᱟᱭᱤᱵ ᱠᱟᱛᱮ ᱯᱟᱥ ᱨᱮᱭᱟᱜ ᱜᱷᱚᱱᱴᱟ ᱡᱳᱨ ᱛᱮ ᱵᱟᱡᱟᱣ ᱯᱮ, ᱡᱟᱛᱮ ᱱᱮᱠᱥᱴ ᱵᱷᱤᱰᱤᱭᱳ ᱵᱟᱝ ᱢᱤᱥᱚᱜᱚᱜ᱾ ᱛᱚ ᱪᱚᱞᱚ ᱟᱨ ᱡᱷᱟᱲ ᱯᱟᱠᱚᱢᱟ ᱵᱟᱝ ᱠᱟᱛᱮ ᱛᱮᱦᱮᱧ ᱫᱚ ᱯᱚᱢᱯᱟ ᱢᱩᱨᱢᱩᱣᱟᱜ ᱰᱚᱵᱚᱞ ᱢᱤᱱᱤᱝ ᱥᱮᱨᱮᱧ ᱱᱤᱭᱮ ᱜᱮᱵᱚᱱ ᱠᱷᱮᱞᱟ᱾ আসো খেলবো, খেলা হবে, খেলা হবে। ᱰᱟᱠᱛᱟᱨ ᱵᱟᱹᱵᱩ, ᱟᱢ ᱟᱪᱠᱟ ᱟᱞᱚᱢ ᱯᱟᱹᱴᱤᱧᱟ, ᱢᱚᱴᱟ ᱢᱚᱴᱟ ᱥᱩᱭ ᱛᱟᱢ ᱦᱟᱹᱥᱩ ᱠᱟᱱᱟ᱾ ᱡᱟᱦᱟᱱᱟᱜ ᱤᱧ ᱦᱤᱲᱤᱧ ᱨᱮᱦᱚᱸ ᱢᱳᱵᱟᱭᱤᱞ ᱫᱚ ᱵᱟᱹᱧ ᱦᱤᱲᱤᱧ, ᱡᱟᱦᱟᱱᱟᱜ ᱤᱧ ᱦᱤᱲᱤᱧ ᱨᱮᱦᱚᱸ ᱢᱳᱵᱟᱭᱤᱞ ᱫᱚ ᱵᱟᱹᱧ ᱦᱤᱲᱤᱧ᱾ ᱟᱯᱮ ᱜᱮ ᱞᱟᱹᱭ ᱯᱮ ᱢᱟᱥᱮ, ᱱᱚᱣᱟ ᱪᱮᱫ ᱞᱮᱠᱟ ᱥᱮᱨᱮᱧ? ᱢᱤᱫᱴᱮᱡ ᱥᱚᱢᱚᱭ ᱛᱟᱦᱮᱸ ᱠᱟᱱᱟ ᱡᱚᱠᱷᱚᱱ ᱵᱷᱳᱡᱽᱯᱩᱨᱤ ᱥᱮᱨᱮᱧ ᱚᱱᱠᱟ ᱰᱚᱵᱚᱞ ᱢᱤᱱᱤᱝ ᱥᱮᱨᱮᱧ ᱠᱚ ᱛᱩᱭᱮᱫ ᱛᱟᱦᱮᱱᱟ, ᱚᱱᱟ ᱧᱮᱞᱛᱮ ᱦᱚᱲ ᱪᱷᱤ ᱪᱷᱤ ᱛᱷᱩ ᱛᱷᱩᱭᱮᱫ ᱛᱟᱦᱮᱱᱟᱠᱚ᱾ ᱟᱨ ᱮᱵᱟᱨᱮ ᱚᱱᱟ ᱫᱚ ᱵᱷᱳᱡᱽᱯᱩᱨᱤ ᱤᱱᱰᱟᱥᱴᱨᱤ ᱱᱤᱛᱚᱜ ᱵᱷᱟᱹᱞᱤᱭᱮᱱ ᱠᱷᱟᱡ ᱱᱮᱛᱟᱨ ᱫᱚ ᱥᱟᱱᱛᱟᱲᱤ ᱦᱚᱲ ᱠᱚ ᱥᱩᱨᱩ ᱠᱮᱫᱟ ᱰᱚᱵᱚᱞ ᱢᱤᱱᱤᱝ ᱥᱮᱨᱮᱧ᱾ ᱟᱨ ᱚᱱᱟ ᱦᱚᱲ ᱪᱷᱤ ᱪᱷᱤ ᱛᱷᱩ ᱛᱷᱩᱭᱮᱫ ᱨᱮᱦᱚᱸ ᱠᱚ, ᱩᱱᱠᱩ ᱥᱟᱱᱛᱟᱲᱤ ᱦᱚᱲ ᱫᱚ ᱵᱟᱝ ᱠᱚ ᱵᱩᱡᱷᱟᱹᱣ ᱮᱫᱟ᱾ ᱰᱚᱵᱚᱞ ᱢᱤᱱᱤᱝ ᱥᱮᱨᱮᱧ ᱛᱩᱫ ᱛᱮᱜᱮ ᱠᱚ ᱤᱫᱤᱭᱮᱫᱟ, ᱛᱩᱫ ᱛᱮᱜᱮ ᱠᱚ ᱤᱫᱤᱭᱮᱫᱟ᱾ ᱟᱨ ᱚᱱᱟ ᱢᱚᱫᱽᱫᱷᱮ ᱚᱱᱱᱚᱛᱚᱢᱚᱭ ᱦᱩᱭᱩᱜ ᱠᱟᱱᱟ ᱱᱩᱭ ᱯᱟᱢᱯᱟ ᱢᱩᱨᱢᱩ᱾ বলেন কি? ᱦᱟᱡᱟᱨ ᱜᱚᱴᱮᱡ ᱰᱚᱵᱚᱞ ᱢᱤᱱᱤᱝ ᱥᱮᱨᱮᱧ ᱮ ᱛᱩᱫ ᱠᱟᱫᱟ, ᱛᱟᱣ ᱞᱟᱡᱟ ᱥᱚᱨᱚᱢ ᱵᱟᱹᱱᱩᱜ ᱛᱟᱭᱟ, ᱛᱩᱫ ᱤᱫᱤᱭᱮᱫ ᱜᱮᱭᱟᱭ, ᱛᱩᱫ ᱤᱫᱤᱭᱮᱫ ᱜᱮᱭᱟᱭ᱾ तुम्हें शर्म है कुछ? ᱩᱱᱟᱹᱜ ᱦᱚᱲ ᱠᱚ ᱨᱳᱥᱴᱮ ᱠᱟᱱᱟ, ᱛᱟᱣ ᱱᱟᱥᱮᱱᱟᱜ ᱞᱟᱡᱟᱣ ᱵᱟᱹᱱᱩᱜ ᱛᱟᱭᱟ᱾ ᱵᱟᱝ ᱫᱚ ᱦᱚᱲ ᱡᱚᱱᱢᱚ ᱠᱟᱱᱟ, ᱵᱟᱝ ᱫᱚ ᱰᱟᱹᱝᱨᱤ ᱡᱚᱱᱢᱚ ᱠᱟᱱᱟᱭ᱾ ᱰᱟᱹᱝᱨᱤ ᱢᱮᱨᱚᱢ ᱦᱚᱸ ᱦᱟᱣ ᱦᱤᱢ ᱦᱩ ᱚᱱᱟ ᱠᱚ ᱢᱮᱛᱟᱣ ᱠᱷᱟᱡ ᱠᱚ ᱵᱩᱡᱟ, ᱟᱨ ᱱᱩᱭ ᱫᱚ ᱦᱚᱲ ᱦᱩᱭᱮ ᱩᱱᱟᱹᱜ ᱠᱚ ᱨᱳᱥᱴᱮ ᱠᱟᱱᱟ, ᱛᱟᱣ ᱵᱟᱭ ᱵᱩᱡᱽ ᱫᱟ ᱡᱮ ᱱᱚᱝᱠᱟᱱᱟᱜ ᱰᱚᱵᱚᱞ ᱢᱤᱱᱤᱝ ᱥᱮᱨᱮᱧ ᱨᱮ ᱵᱷᱤᱰᱤᱭᱳ ᱫᱚ ᱪᱟᱜ ᱤᱧ ᱡᱩᱛ ᱫᱟ᱾ কথাটা ঠিকই বলেছেন। ᱥᱤᱝᱜᱟᱨ ᱠᱟᱱᱟᱢ, ᱛᱷᱚᱲᱟ ᱢᱚᱡᱽ ᱧᱚᱜ ᱞᱤᱨᱤᱠᱥ ᱡᱩᱛ ᱢᱮ, ᱛᱷᱚᱲᱟ ᱢᱚᱡᱽ ᱧᱚᱜ ᱥᱤᱝᱜᱟᱨ ᱡᱩᱛ ᱢᱮ᱾ ᱰᱚᱵᱚᱞ ᱢᱤᱱᱤᱝ ᱥᱮᱨᱮᱧ ᱵᱟᱢ ᱡᱩᱛ ᱞᱮᱠᱷᱟᱡ ᱜᱮ ᱵᱟᱝ ᱦᱩᱭᱩᱜᱼᱟ᱾ ᱱᱤᱝᱠᱟᱱ ᱦᱚᱲ ᱚᱲᱟᱜ ᱦᱚᱲ ᱥᱟᱢᱟᱝ ᱨᱮ ᱱᱚᱝᱠᱟᱱᱟᱜ ᱥᱮᱨᱮᱧ ᱵᱟᱝ ᱠᱚ ᱟᱸᱡᱚᱢ ᱫᱟᱲᱮᱭᱟᱜ ᱠᱟᱱᱟ, ᱩᱱᱟᱹᱜ ᱰᱚᱵᱚᱞ ᱢᱤᱱᱤᱝ ᱵᱩᱡᱩᱜ ᱠᱟᱱᱟ᱾ ᱟᱫᱚ ᱠᱟᱹᱴᱤᱡ ᱜᱤᱫᱽᱨᱟᱹ ᱦᱚᱸᱭ ᱵᱩᱡᱽ ᱧᱟᱢᱟ ᱡᱮ ᱪᱮᱫ ᱮ ᱢᱮᱱ ᱦᱚᱪᱚᱭᱮᱫᱟ ᱱᱚᱣᱟ ᱥᱮᱨᱮᱧ ᱢᱚᱫᱽᱫᱷᱮ᱾ ᱛᱟᱣ ᱮᱢ ᱥᱮᱨᱮᱧ ᱤᱫᱤᱭᱮᱫᱟ᱾ ᱱᱚᱣᱟ ᱠᱚᱫᱚ ᱪᱮᱫ ᱞᱮᱠᱟᱱᱟᱜ ᱥᱮᱨᱮᱧ ᱠᱟᱱᱟ ᱡᱮ ᱦᱚᱲ ᱦᱚᱸ ᱡᱩᱫᱤ ᱵᱟᱝ ᱠᱚ ᱟᱸᱡᱚᱢ ᱧᱟᱢᱟ ᱢᱚᱡᱽ ᱛᱮ, ᱪᱮᱫ ᱞᱟᱹᱜᱤᱫ ᱥᱤᱝᱜᱟᱨᱮᱢ ᱡᱩᱛ ᱠᱟᱱᱟ? ᱮᱸᱰᱮ ᱪᱟᱞᱟᱣ ᱠᱟᱛᱮ ᱦᱟᱱᱮ ᱯᱟᱱᱩ ᱤᱭᱟᱹ ᱨᱮ, ᱤᱭᱩᱴᱩᱵᱽ ᱠᱚᱨᱮ ᱪᱮᱫ ᱠᱚ ᱢᱮᱛᱟᱜᱼᱟ, ᱠᱨᱳᱢ ᱵᱨᱟᱣᱡᱟᱨ ᱨᱮ ᱚᱱᱟ ᱯᱟᱱᱩ ᱥᱴᱟᱨ ᱥᱚᱸᱜᱮ ᱱᱚᱣᱟ ᱥᱚᱸᱜᱮ ᱫᱚ ᱵᱷᱤᱰᱤᱭᱳ ᱠᱚᱨᱟᱣ ᱢᱮ᱾ ঠিক বলেছিস। ᱦᱚᱲ ᱥᱮᱨᱮᱧ ᱮᱢ ᱡᱩᱛ ᱫᱟ, ᱦᱚᱲ ᱜᱮ ᱡᱩᱫᱤ ᱵᱟᱝ ᱠᱚ ᱟᱸᱡᱚᱢ ᱧᱟᱢ ᱢᱚᱡᱽ ᱛᱮ, ᱛᱟᱦᱚᱞᱮ ᱪᱮᱫ ᱨᱮᱭᱟᱜ ᱥᱮᱨᱮᱧ ᱱᱚᱣᱟ ᱫᱚ ᱢᱟᱥᱮ? ᱪᱟᱞᱟᱣ ᱠᱟᱛᱮ ᱚᱱᱟ ᱢᱤᱫ ᱟᱸᱡᱽᱞᱤ ᱫᱟᱜ ᱨᱮ ᱰᱩᱵᱩᱡ ᱜᱚᱡᱚᱜ ᱢᱮ᱾ ᱥᱟᱱᱛᱟᱲᱤ ᱦᱚᱲ ᱜᱮ ᱡᱩᱫᱤ ᱢᱚᱡᱽ ᱛᱮ ᱵᱟᱝ ᱠᱚ ᱟᱸᱡᱚᱢ ᱧᱟᱢᱟ, ᱫᱤᱠᱩ ᱦᱚᱸ ᱫᱤᱠᱩ ᱠᱚ ᱵᱩᱡᱽ ᱫᱟ ᱡᱮ ᱱᱚᱣᱟ ᱰᱚᱵᱚᱞ ᱢᱤᱱᱤᱝ ᱥᱮᱨᱮᱧ ᱠᱟᱱᱟ, ᱦᱚᱲ ᱢᱟᱠᱚ ᱵᱩᱡᱽ ᱜᱮ᱾ ᱢᱟᱱᱮ ᱥᱟᱱᱛᱟᱲᱤ ᱥᱚᱢᱟᱡᱽ ᱡᱟᱦᱟᱸ ᱛᱤᱱᱟᱹᱜ ᱵᱟᱧᱪᱟᱣ ᱢᱮᱱᱟᱜᱼᱟ ᱵᱷᱟᱹᱞᱤ, ᱚᱱᱟ ᱡᱩᱫᱤ ᱵᱟᱝ ᱠᱚ ᱥᱤᱲᱤᱡ ᱪᱟᱵᱟ ᱞᱮᱠᱷᱟᱡ ᱫᱚ ᱱᱩᱠᱩ ᱫᱚ ᱵᱟᱝ ᱠᱚ ᱵᱩᱡᱟ ᱢᱟᱱᱮ᱾ ᱟᱦᱟᱨᱮ, ᱠᱤ ᱠᱚᱱ? ᱦᱟᱹᱥᱩ ᱵᱚᱦᱚᱜ, ᱦᱟᱹᱥᱩ ᱰᱟᱸᱰᱟ, ᱦᱟᱹᱥᱩ ᱜᱩᱱᱴᱷᱤ, ᱦᱟᱹᱥᱩ᱾ ᱥᱮᱨᱮᱧ ᱵᱟᱹᱜᱤ ᱛᱟᱦᱮᱱᱟ, ᱦᱟᱱᱟᱴᱟᱜ ᱜᱮ ᱠᱚᱨᱟᱣ ᱯᱮ, ᱵᱟᱹᱱᱩ ᱵᱷᱤᱰᱤᱭᱳ ᱜᱮ ᱠᱚᱨᱟᱣ ᱯᱮ ᱟᱨ ᱠᱨᱳᱢ ᱵᱨᱟᱣᱡᱟᱨ ᱨᱮ ᱟᱯᱞᱳᱰ ᱯᱮ᱾ ᱱᱚᱣᱟ ᱠᱷᱚᱱ ᱵᱮᱥᱤ ᱵᱷᱤᱭᱩᱥ ᱯᱮ ᱧᱟᱢᱟ, ᱵᱮᱥᱤ ᱤᱱᱠᱟᱢ ᱦᱩᱭᱩᱜᱼᱟ, ᱵᱮᱥᱤ ᱴᱟᱠᱟ ᱯᱮ ᱧᱟᱢᱟ᱾ ᱢᱟᱱᱮ ᱦᱚᱲ ᱡᱟᱹᱛ ᱪᱮᱫ ᱮᱢ ᱢᱮᱛᱟ ᱠᱚᱣᱟ, ᱵᱟᱨᱮ ᱱᱟᱥᱮ ᱦᱚᱸ ᱞᱟᱡᱟᱣ ᱵᱟᱹᱱᱩᱜ ᱛᱟᱠᱚᱣᱟ᱾ ᱥᱟᱱᱛᱟᱲ ᱥᱚᱢᱟᱡᱽ ᱱᱟᱛᱮ ᱰᱩᱵᱩᱡᱚᱜ ᱠᱟᱱᱟ, ᱚᱱᱟ ᱫᱚ ᱵᱟᱭ ᱪᱤᱱᱛᱟᱹᱭᱮᱫᱟ᱾ ᱵᱷᱟᱹᱞᱤ ᱴᱟᱠᱟᱭ ᱧᱟᱢ ᱮᱫᱟ, ᱵᱷᱟᱹᱞᱤ ᱵᱷᱤᱭᱩᱥ ᱦᱤᱡᱩᱜ ᱠᱟᱱᱟ, ᱟᱨ ᱪᱮᱫ ᱪᱮ? ᱱᱟᱛᱮ ᱥᱟᱱᱛᱟᱲ ᱥᱚᱢᱟᱡᱽ ᱰᱩᱵᱩᱡᱚᱜ ᱠᱟᱱᱟ, ᱰᱩᱵᱩᱡ ᱪᱚ᱾ কি আশ্চর্য কথা! ᱫᱩᱱᱤᱭᱟᱹ ᱨᱮ ᱩᱱᱟᱹᱜ ᱵᱷᱟᱹᱞᱤ ᱵᱷᱟᱹᱞᱤ ᱦᱚᱲ ᱠᱚ ᱞᱚᱦᱚᱢᱚᱜ ᱠᱟᱱᱟ, ᱱᱩᱠᱩ ᱰᱚᱵᱚᱞ ᱢᱤᱱᱤᱝ ᱥᱤᱝᱜᱟᱨᱟᱜ ᱢᱚᱨᱚᱱ ᱵᱟᱹᱱᱩᱜᱼᱟ᱾ ᱜᱚᱡ ᱠᱚᱠᱚ ᱢᱮ ᱪᱟᱸᱫᱚ ᱵᱚᱸᱜᱟ, ᱜᱚᱡ ᱠᱚᱠᱚ ᱢᱮ᱾ ᱱᱚᱝᱠᱟᱱ ᱥᱤᱝᱜᱟᱨᱟᱜ ᱥᱮᱨᱮᱧ ᱟᱸᱡᱚᱢ ᱠᱷᱚᱡ ᱫᱚ ᱵᱚᱨᱚᱝ ᱩᱱᱠᱩ ᱫᱚ ᱜᱚᱡ ᱜᱮ ᱵᱷᱟᱹᱞᱤ᱾ ᱱᱚᱝᱠᱟᱱ ᱥᱤᱝᱜᱟᱨ ᱦᱚᱛᱮᱡ ᱛᱮ ᱱᱚᱝᱠᱟ ᱢᱟᱱᱮ ᱥᱟᱱᱛᱟᱲ ᱥᱮᱨᱮᱧ ᱤᱧ ᱡᱚᱛᱚ ᱦᱚᱲ ᱥᱟᱢᱟᱝ ᱨᱮ ᱵᱟᱹᱧ ᱟᱸᱡᱚᱢ ᱫᱟᱲᱮᱭᱟᱜ ᱠᱟᱱᱟ, ᱵᱟᱲᱟᱭᱟᱯᱮ? ᱥᱟᱱᱛᱟᱲ ᱥᱮᱨᱮᱧ ᱟᱸᱡᱚᱢ ᱜᱤᱧ ᱵᱟᱹᱜᱤ ᱠᱟᱫᱟ ᱱᱚᱜᱼᱚ ᱱᱚᱝᱠᱟᱱ ᱰᱚᱵᱚᱞ ᱢᱤᱱᱤᱝ ᱥᱤᱝᱜᱟᱨ ᱦᱚᱛᱮᱡ ᱛᱮ᱾ ᱛᱟᱭ? ᱦᱮᱸ, ᱵᱟᱯᱮ ᱵᱤᱥᱥᱟᱹᱥ ᱨᱮᱦᱚᱸ ᱠᱤᱱᱛᱩ ᱱᱚᱣᱟ ᱜᱮ ᱥᱟᱹᱨᱤ ᱠᱟᱛᱷᱟ᱾ ᱠᱤᱱᱛᱩ ᱱᱚᱣᱟ ᱥᱮᱨᱮᱧ ᱨᱳᱥᱴ ᱦᱚᱛᱮᱡ ᱛᱮ ᱢᱤᱫ ᱪᱷᱚᱴᱤᱧ ᱟᱸᱡᱚᱢ ᱞᱟᱜᱟ ᱠᱮᱫᱟ᱾ ᱪᱮᱫᱟᱜ ᱥᱮ ᱤᱧ ᱫᱚ ᱤᱭᱟᱨᱯᱷᱳᱱ ᱫᱚ ᱞᱟᱜᱟᱣ ᱵᱟᱝ ᱥᱟᱱᱟᱧᱟ, ᱞᱩᱛᱩᱨ ᱵᱟᱹᱲᱤᱡ ᱨᱮᱭᱟᱜ ᱵᱮᱯᱟᱨ ᱥᱮᱯᱟᱨ ᱛᱟᱦᱮᱱᱟ ᱛᱚ, ᱚᱱᱟ ᱞᱟᱹᱜᱤᱫ ᱤᱧ ᱫᱚ ᱡᱟᱦᱟᱸᱧ ᱟᱸᱡᱚᱢᱟ ᱯᱟᱵᱽᱞᱤᱠ ᱨᱮᱜᱮ, ᱢᱟᱱᱮ ᱯᱷᱳᱱ ᱥᱯᱤᱠᱟᱨ ᱛᱮᱜᱮᱧ ᱟᱸᱡᱚᱢᱟ᱾ ᱠᱤᱱᱛᱩ ᱱᱚᱝᱠᱟᱱ ᱥᱮᱨᱮᱧ ᱫᱚ ᱯᱷᱳᱱ ᱥᱯᱤᱠᱟᱨ ᱛᱮᱦᱚᱸ ᱵᱟᱝ ᱟᱸᱡᱚᱢᱚᱜᱼᱟ, ᱦᱚᱲ ᱠᱚ ᱟᱸᱡᱚᱢ ᱠᱷᱟᱱ ᱪᱮᱫ ᱠᱚ ᱢᱚᱱᱮᱭᱟ ᱡᱮ ᱱᱩᱭ ᱦᱚᱸ ᱚᱱᱠᱟᱱᱟᱜ ᱥᱮᱨᱮᱧ ᱮ ᱟᱸᱡᱚᱢᱟ ᱩᱞᱴᱟᱹ ᱯᱷᱩᱞᱴᱟᱹ᱾ ᱚᱱᱟ ᱫᱚ ᱟᱞᱮᱭᱟᱜ ᱫᱚ ᱪᱮᱫ, ᱡᱟᱦᱟᱸᱭ ᱥᱮᱨᱮᱧ ᱠᱟᱫᱟ ᱩᱱᱤᱭᱟᱜ ᱫᱳᱥ, ᱱᱩᱠᱩᱣᱟᱜ ᱜᱮ ᱞᱟᱡᱟᱣ ᱵᱟᱹᱱᱩᱜ ᱠᱷᱟᱡ ᱫᱚ᱾ ᱚᱱᱟ ᱞᱟᱹᱜᱤᱫ ᱤᱧ ᱫᱚ ᱥᱟᱱᱛᱟᱲᱤ ᱥᱮᱨᱮᱧ ᱟᱸᱡᱚᱢ ᱫᱚᱧ ᱵᱟᱹᱜᱤ ᱟᱠᱟᱫᱟ᱾ ᱟᱨ ᱦᱚᱲ ᱠᱚ ᱢᱮᱱᱟ, "ᱟᱢ ᱫᱚ ᱛᱟᱦᱞᱮ ᱠᱷᱟᱹᱞᱤ ᱫᱤᱠᱩ ᱥᱮᱨᱮᱧ ᱮᱢ ᱠᱩᱥᱤᱭᱟᱜᱼᱟ᱾" ᱪᱟᱜ ᱵᱟᱹᱧ ᱠᱩᱥᱤᱭᱟᱜᱼᱟ? ᱚᱱᱠᱟᱱᱟᱜ ᱰᱚᱵᱚᱞ ᱢᱤᱱᱤᱝ ᱥᱮᱨᱮᱧ ᱠᱚ ᱥᱮᱨᱮᱧ ᱫᱟ ᱥᱟᱱᱛᱟᱲᱤ ᱦᱚᱲ ᱫᱚ᱾ ᱛᱚ ᱱᱚᱝᱠᱟᱱᱟᱜ ᱥᱮᱨᱮᱧ ᱟᱸᱡᱚᱢ ᱠᱟᱛᱮ ᱛᱟᱨ ᱛᱷᱮᱠᱮ ᱦᱤᱱᱫᱤ ᱥᱮᱨᱮᱧ ᱵᱚᱨᱚᱝ ᱚᱱᱮᱠ ᱵᱷᱟᱹᱞᱤ᱾ নিঃসন্দেহে তুই ঠিক কথা বলেছিস। ᱢᱚᱡᱽ ᱢᱚᱡᱽ ᱥᱮᱨᱮᱧ ᱛᱩᱫ ᱯᱮ ᱦᱟᱸᱜ, ᱧᱮᱞ ᱢᱮ ᱪᱟᱜ ᱵᱟᱞᱮ ᱟᱸᱡᱚᱢᱟ ᱥᱟᱱᱛᱟᱲᱤ ᱥᱮᱨᱮᱧ᱾ ᱚᱱᱠᱟ ᱰᱚᱵᱚᱞ ᱢᱤᱱᱤᱝ ᱥᱮᱨᱮᱧ ᱮᱢ ᱟᱸᱡᱚᱢ ᱠᱷᱟᱡ ᱫᱚ ᱦᱚᱲ ᱥᱟᱢᱟᱝ ᱠᱚᱨᱮ ᱵᱟᱝ ᱤᱭᱟᱹ ᱫᱟᱲᱮᱭᱟᱜ, ᱪᱟᱹᱞᱩ ᱫᱟᱲᱮᱭᱟᱜ, ᱵᱟᱝ ᱵᱟᱯᱞᱟ ᱠᱚᱨᱮ ᱦᱚᱸᱢ ᱪᱟᱹᱞᱩ ᱫᱟᱲᱮᱭᱟᱜ ᱛᱮᱢ ᱮᱱᱮᱡᱼᱟ᱾ ᱚᱱᱟ ᱞᱟᱹᱜᱤᱫ ᱛᱮ ᱵᱟᱯᱞᱟ ᱚᱲᱟᱜ ᱠᱚᱨᱮ ᱦᱚᱸ ᱦᱤᱱᱫᱤ ᱥᱮᱨᱮᱧ, ᱱᱟᱜᱽᱯᱩᱨᱤ ᱥᱮᱨᱮᱧ, ᱚᱱᱟ ᱠᱚᱜᱮ ᱠᱚ ᱪᱟᱹᱞᱩᱭᱮᱫᱟ ᱥᱟᱱᱛᱟᱲᱤ ᱥᱮᱨᱮᱧ ᱵᱟᱹᱜᱤᱭᱟᱛᱮ᱾ ᱟᱫᱚ ᱦᱟᱲᱟᱢ ᱠᱚᱫᱚ ᱠᱚ ᱢᱮᱱᱫᱟ, "ᱥᱟᱱᱛᱟᱲᱤ ᱥᱚᱢᱟᱡᱽ ᱫᱚ ᱟᱯᱮ ᱫᱚᱯᱮ ᱵᱟᱹᱜᱤᱭᱟᱜ ᱠᱟᱱᱟ᱾" ᱟᱞᱮ ᱫᱚ ᱵᱟᱞᱮ ᱵᱟᱹᱜᱤᱭᱟᱜ ᱠᱟᱱᱟ, ᱩᱱᱠᱩ ᱰᱚᱵᱚᱞ ᱢᱤᱱᱤᱝ ᱥᱤᱝᱜᱟᱨ ᱦᱚᱛᱮᱡ ᱛᱮᱜᱮ ᱟᱞᱮ ᱫᱚᱞᱮ ᱵᱟᱹᱜᱤᱭᱟᱜ ᱠᱟᱱᱟ᱾ বলেন কি? ᱱᱚᱝᱠᱟᱱᱟᱜ ᱥᱮᱨᱮᱧ ᱮᱢ ᱟᱸᱡᱚᱢ ᱫᱟᱲᱮᱭᱟᱜᱼᱟ, ᱵᱟᱯᱞᱟ ᱚᱲᱟᱜ ᱠᱚᱨᱮᱢ ᱪᱟᱹᱞᱩ ᱫᱟᱲᱮᱭᱟᱜᱼᱟ? ᱢᱟᱥᱮ ᱩᱱᱠᱩ ᱦᱟᱲᱟᱢ ᱦᱚᱲ ᱠᱚ, ᱥᱮᱫᱟᱭ ᱨᱮᱱ ᱦᱚᱲ ᱠᱚᱜᱮ ᱱᱚᱣᱟ ᱠᱚᱫᱚ ᱵᱚᱠᱥᱚ ᱢᱚᱠᱥᱚ ᱠᱚ ᱫᱟᱞ ᱨᱟᱹᱯᱩᱫ ᱠᱟᱛᱟᱢ ᱱᱚᱣᱟ ᱥᱮᱨᱮᱧ ᱠᱚ ᱟᱸᱡᱚᱢ ᱠᱷᱟᱡ᱾ ᱥᱮᱨᱮᱧ ᱵᱟᱯᱮ ᱧᱟᱢ ᱠᱟᱫᱟ ᱞᱮᱣᱲᱟ, ᱚᱱᱠᱟ ᱜᱮᱠᱚ ᱦᱟᱲᱟᱢ ᱦᱚᱲ ᱜᱮ᱾ ᱚᱱᱟ ᱦᱚᱸ ᱥᱚᱛᱛᱚ᱾ ᱟᱨ ᱩᱱᱟᱹᱜ ᱡᱷᱟᱢᱮᱞᱟ ᱠᱷᱚᱡ ᱫᱚ ᱵᱚᱨᱚᱝ ᱦᱤᱱᱫᱤ ᱥᱮᱨᱮᱧ ᱜᱮ ᱟᱸᱡᱚᱢ ᱢᱮ, ᱱᱟᱜᱽᱯᱩᱨᱤ ᱥᱮᱨᱮᱧ ᱜᱮ ᱮᱱᱮᱡ ᱢᱮ, ᱵᱚᱦᱩᱛ ᱵᱷᱟᱹᱞᱤ᱾ ᱛᱟ ᱩᱱᱟᱹᱜ ᱨᱳᱥᱴ ᱠᱟᱛᱮ ᱦᱚᱸ ᱱᱩᱠᱩ ᱥᱟᱱᱛᱟᱲᱤ ᱥᱤᱝᱜᱟᱨ ᱟᱨ ᱱᱩᱭ ᱯᱟᱢᱯᱟ ᱢᱩᱨᱢᱩ ᱫᱚ ᱵᱟᱭ ᱵᱩᱡᱷᱟᱹᱜᱼᱟ᱾ ᱱᱤᱱᱟᱹᱜ ᱩᱛᱟᱹᱨ ᱞᱟᱡᱟᱣ ᱵᱟᱹᱱᱩᱜ ᱛᱟᱭ, ᱚᱱᱟ ᱞᱟᱹᱜᱤᱫ ᱛᱮ ᱱᱚᱝᱠᱟᱱᱟᱜ ᱥᱮᱨᱮᱧ ᱮ ᱛᱩᱫ ᱮᱫᱟ᱾ ᱟᱨ ᱛᱤᱱᱟᱹᱜ ᱮᱢ ᱨᱳᱥᱴᱮᱭᱟ, ᱡᱟᱦᱟᱸᱭᱮᱢ ᱨᱳᱥᱴᱮᱭᱟ ᱵᱟᱝ, ᱩᱱᱤᱭᱟᱜ ᱜᱮ ᱞᱟᱡᱟᱣ ᱥᱚᱨᱚᱢ ᱵᱟᱹᱱᱩᱜᱼᱟ᱾ ᱱᱩᱠᱩᱣᱟᱜ ᱫᱚ ᱴᱷᱤᱠ ᱜᱮ ᱦᱟᱱᱟ ᱩᱱᱟᱹᱜ ᱠᱟᱛᱷᱟ ᱟᱸᱡᱚᱢ ᱠᱟᱛᱮ ᱴᱷᱤᱠ ᱜᱮᱠᱚ ᱥᱮᱨᱮᱧ ᱠᱚ ᱛᱩᱫ ᱫᱟᱲᱮᱭᱟᱜ ᱠᱟᱱᱟ, ᱮᱱᱮᱡ ᱫᱟᱲᱮᱭᱟᱜ ᱠᱟᱱᱟ᱾ ᱟᱞᱮ ᱡᱟᱦᱟᱸᱭ ᱞᱮ ᱨᱳᱥᱴᱮᱫ ᱠᱚᱣᱟ, ᱟᱞᱮᱭᱟᱜ ᱨᱳᱥᱴᱟᱨᱟᱜ ᱜᱮ ᱞᱟᱡᱟᱣ ᱥᱚᱨᱚᱢ ᱵᱟᱹᱱᱩᱜᱼᱟ᱾ ᱩᱱᱟᱹᱜ ᱨᱳᱥᱴ ᱠᱟᱛᱮ ᱛᱟᱣ ᱚᱱᱠᱟᱱᱟᱜ ᱵᱷᱤᱰᱤᱭᱳ ᱠᱚ ᱡᱩᱛ ᱮᱫ ᱜᱮᱭᱟ, ᱟᱞᱮᱭᱟᱜ ᱜᱮ ᱞᱟᱡᱟᱣ ᱥᱚᱨᱚᱢ ᱵᱟᱹᱱᱩᱜᱼᱟ᱾ ᱵᱮᱠᱟᱨ ᱞᱮ ᱨᱳᱥᱴᱮᱫ ᱠᱚᱣᱟ᱾ ᱛᱚ ᱡᱟᱭᱦᱳᱠ, ᱛᱮᱦᱮᱧᱟᱜ ᱵᱷᱤᱰᱤᱭᱳ ᱫᱚ ᱱᱚᱰᱮ ᱯᱚᱨᱡᱚᱱᱛᱚ ᱜᱮ᱾ ᱱᱩᱠᱩ ᱱᱤᱨᱞᱚᱡᱽᱡᱚ ᱫᱚ ᱟᱫᱚ ᱵᱟᱝ ᱠᱚ ᱥᱩᱫᱷᱨᱟᱹᱜᱼᱟ᱾ ᱛᱚ ᱛᱮᱦᱮᱧᱟᱜ ᱵᱷᱤᱰᱤᱭᱳ ᱫᱚ ᱱᱚᱰᱮ ᱯᱚᱨᱡᱚᱱᱛᱚ᱾ ᱵᱷᱤᱰᱤᱭᱳ ᱡᱩᱫᱤ ᱵᱷᱟᱞᱮ ᱯᱮ ᱟᱹᱭᱠᱟᱹᱣ ᱠᱮᱫᱟ, ᱢᱤᱫᱴᱮᱱ ᱞᱟᱭᱤᱠ ᱮᱢᱟᱜ ᱯᱮ᱾ ᱪᱮᱱᱮᱞ ᱡᱩᱫᱤ ᱱᱟᱣᱟ ᱠᱟᱱᱟ, ᱛᱟᱦᱚᱞᱮ ᱪᱮᱱᱮᱞ ᱥᱟᱵᱥᱠᱨᱟᱭᱤᱵ ᱠᱟᱛᱮ ᱵᱮᱞ ᱜᱷᱚᱱᱴᱟ ᱡᱚᱛᱚ ᱯᱮ ᱫᱟᱵᱟᱣᱟ, ᱡᱟᱛᱮ ᱱᱚᱝᱠᱟᱱᱟᱜ ᱵᱷᱤᱰᱤᱭᱳ ᱠᱚ ᱡᱚᱛᱚ ᱦᱚᱲ ᱠᱷᱚᱱ ᱞᱟᱦᱟ ᱨᱮᱯᱮ ᱧᱟᱢ᱾ ᱛᱚ ᱫᱮᱠᱷᱟ ᱦᱩᱭᱩᱜ ᱠᱟᱱᱟ ᱱᱚᱝᱠᱟ ᱜᱮ ᱮᱴᱟᱜ ᱵᱷᱤᱰᱤᱭᱳ ᱨᱮ᱾ ᱛᱚᱛᱚᱠᱷᱚᱱ ᱞᱟᱹᱜᱤᱫ ᱴᱟᱴᱟ᱾